ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱤᱧ ᱦᱮᱡ ᱟᱠᱟᱱᱟ ᱵᱟᱥᱠᱟᱸᱫᱽᱨᱤ ᱟᱹᱛᱩ, ᱟᱨ ᱱᱚᱣᱟ ᱵᱟᱥᱠᱟᱸᱫᱽᱨᱤ ᱟᱹᱛᱩ ᱨᱮᱜᱮ ᱱᱚᱰᱮ ᱚᱠᱚᱭ ᱞᱚᱵᱤᱱ ᱥᱚᱢᱚᱨᱛᱷᱚᱠ ᱦᱚᱲ ᱢᱮᱱᱟᱜ ᱠᱚᱣᱟ, ᱟᱨ ᱱᱚᱰᱮ ᱟᱭᱢᱟ ᱦᱚᱲ ᱠᱚ ᱡᱟᱨᱣᱟ ᱟᱠᱟᱱᱟ, ᱟᱨ ᱤᱧ ᱧᱮᱞ ᱦᱚᱪᱚᱭᱮᱫ ᱯᱮᱭᱟ᱾ ᱢᱮᱱᱠᱷᱟᱱ ᱱᱤᱛᱚᱜ ᱟᱹᱭᱩᱵᱚᱜ ᱠᱟᱱᱟ, ᱚᱱᱟ ᱤᱭᱟᱹᱛᱮ ᱯᱷᱳᱴᱳ ᱵᱟᱝ ᱧᱮᱞᱚᱜ ᱠᱟᱱᱟ, ᱵᱷᱤᱰᱤᱭᱳ ᱵᱟᱝ ᱠᱞᱤᱭᱟᱨ ᱵᱟᱝ ᱨᱟᱠᱟᱵ ᱠᱟᱱᱟ᱾ ᱟᱨ ᱧᱮᱞ ᱫᱟᱲᱮᱭᱟᱠᱚ ᱠᱟᱱᱟ ᱯᱮ ᱱᱚᱰᱮ᱾ ᱥᱮᱴᱮᱨ ᱮᱱᱟ, ᱵᱷᱳᱴ ᱯᱨᱚᱪᱟᱨ ᱠᱚ ᱦᱮᱡ ᱮᱱᱟ᱾ ᱟᱨ ᱡᱤᱵᱚᱱ ᱨᱮ ᱩᱱᱤ ᱫᱚ ᱵᱟᱢ ᱧᱟᱢᱮᱭᱟ ᱱᱤᱭᱟᱹ ᱦᱚᱲ ᱫᱚ᱾ ᱟᱨ 5 ᱵᱚᱪᱷᱚᱨ ᱵᱟᱫ ᱜᱮᱢ ᱧᱟᱢᱮᱭᱟ᱾ ᱟᱫᱚ ᱱᱤᱭᱟᱹ ᱫᱚᱢ ᱫᱚ ᱟᱞᱮ ᱫᱚ ᱚᱱᱟ ᱯᱨᱚᱪᱟᱨ ᱜᱮᱞᱮ ᱦᱮᱡ ᱠᱟᱱᱟ, ᱚᱱᱟᱴᱟᱜ ᱜᱮ ᱯᱨᱚᱪᱟᱨ ᱞᱮ ᱦᱮᱡ ᱠᱟᱱᱟ ᱡᱮ ᱵᱚᱞᱮ ᱵᱷᱳᱴ ᱡᱚᱠᱷᱮᱡ ᱜᱮᱠᱚ ᱦᱚᱲ ᱫᱚᱠᱚ ᱧᱟᱢᱚᱜᱼᱟ, ᱵᱷᱳᱴ ᱡᱚᱠᱷᱮᱡ ᱜᱮᱠᱚ ᱧᱟᱢᱚᱜᱼᱟ ᱱᱮᱛᱟ ᱠᱚ, ᱱᱮᱛᱟ ᱠᱚᱨᱮᱱ ᱦᱚᱲ ᱠᱚ ᱧᱟᱢᱚᱜᱼᱟ, ᱟᱨ ᱵᱟᱹᱠᱤ ᱥᱚᱢᱚᱭ ᱫᱚ ᱵᱟᱠᱚ ᱧᱟᱢᱚᱜᱼᱟ᱾ ᱟᱫᱚ ᱱᱤᱭᱟᱹ ᱫᱚᱢ ᱫᱚ ᱟᱞᱮ ᱫᱚ ᱟᱯᱮ ᱫᱚ ᱪᱮᱦᱟᱣ ᱯᱮ ᱞᱟᱹᱜᱤᱫ ᱞᱮ ᱦᱮᱡ ᱠᱟᱱᱟ, ᱟᱯᱮ ᱞᱟᱹᱭ ᱯᱮ ᱞᱟᱹᱜᱤᱫ ᱞᱮ ᱦᱮᱡ ᱠᱟᱱᱟ, ᱟᱯᱮ ᱡᱟᱜᱟᱣ ᱯᱮ ᱞᱟᱹᱜᱤᱫ ᱞᱮ ᱦᱮᱡ ᱠᱟᱱᱟ, ᱟᱯᱮ ᱨᱮ ᱡᱟᱜᱽᱨᱤᱛᱤ ᱟᱹᱜᱩᱭ ᱞᱟᱹᱜᱤᱫ ᱞᱮ ᱦᱚᱦᱚ ᱟᱠᱟᱫ ᱯᱮᱭᱟ᱾ ᱡᱮ ᱵᱚᱞᱮ ᱟᱵᱚ ᱩᱱᱟᱹᱜ ᱵᱚᱪᱷᱚᱨ ᱠᱷᱚᱱ ᱵᱚᱱ ᱵᱷᱳᱴ ᱫᱟ, ᱦᱟᱱᱮ 1957 ᱠᱷᱚᱱ ᱵᱚᱱ ᱵᱷᱳᱴ ᱫᱟ᱾ ᱵᱷᱳᱴ ᱵᱷᱳᱴ ᱛᱮ ᱟᱫᱚᱢ ᱦᱚᱲ ᱫᱚᱠᱚ ᱜᱩᱡᱽᱨᱟᱹᱣ ᱱᱟᱠᱚ, ᱱᱟᱣᱟᱱ ᱠᱚ ᱵᱷᱳᱴᱟᱨᱥ ᱠᱚ ᱦᱮᱡ ᱮᱱᱟ, ᱱᱟᱣᱟᱱ ᱠᱚ ᱦᱚᱲ ᱠᱚ ᱦᱮᱡ ᱮᱱ ᱛᱟᱵᱚᱱᱟ, ᱩᱱᱠᱩ ᱦᱚᱸ ᱵᱷᱳᱴ ᱵᱷᱳᱴ ᱛᱮᱠᱚ ᱞᱟᱸᱜᱟ ᱪᱟᱵᱟᱭᱮᱱᱟ᱾ ᱢᱮᱱᱠᱷᱟᱱ ᱱᱚᱣᱟ ᱠᱩᱞᱦᱤ ᱤᱱᱠᱟ ᱜᱮ ᱢᱮᱱᱟᱜᱼᱟ, ᱟᱡᱟᱫᱤ ᱛᱟᱭᱱᱚᱢ ᱠᱷᱚᱱ ᱪᱮᱫ ᱞᱮᱠᱟ ᱢᱮᱱᱟᱜᱼᱟ ᱤᱱᱠᱟ ᱜᱮ ᱢᱮᱱᱟᱜᱼᱟ᱾ ᱟᱡᱟᱫᱤ ᱛᱟᱭᱱᱚᱢ ᱪᱮᱫ ᱞᱮᱠᱟ ᱛᱟᱦᱮᱸ ᱠᱟᱱᱟ ᱤᱱᱠᱟ ᱜᱮ ᱢᱮᱱᱟᱜᱼᱟ, ᱟᱵᱚ ᱦᱚᱲ ᱦᱚᱯᱚᱱᱟᱜ ᱫᱚ ᱤᱱᱠᱟ ᱜᱮ ᱢᱮᱱᱟᱜᱼᱟ᱾ ᱟᱨ ᱩᱱᱟᱹᱜ ᱫᱤᱱ ᱠᱷᱚᱱ ᱱᱚᱣᱟ ᱟᱯᱮ ᱴᱷᱮᱱ ᱨᱮᱱᱟᱜ ᱱᱚᱣᱟ ᱟᱛᱳ ᱨᱮᱱ ᱦᱚᱲ ᱮᱠᱮᱱ ᱡᱷᱟᱲᱠᱷᱚᱸᱰ ᱨᱮᱜᱮ ᱵᱚᱱ ᱵᱷᱳᱴ ᱫᱟ, ᱡᱷᱟᱲᱠᱷᱚᱸᱰ ᱱᱟᱢᱫᱷᱟᱨᱤ ᱯᱟᱨᱴᱤ ᱨᱮᱜᱮ ᱵᱚᱱ ᱵᱷᱳᱴ ᱫᱟ᱾ ᱢᱮᱱᱠᱷᱟᱱ ᱡᱟᱦᱟᱱ ᱯᱷᱮᱨ ᱵᱚᱫᱚᱞ ᱫᱚ ᱵᱟᱝ ᱦᱩᱭ ᱠᱟᱱᱟ, ᱛᱤᱦᱤᱧ ᱫᱷᱟᱹᱨᱤᱡ ᱵᱟᱝ ᱦᱩᱭ ᱠᱟᱱᱟ᱾ ᱥᱮ ᱦᱩᱭ ᱠᱟᱱᱟ? ᱦᱩᱭ ᱠᱟᱱᱟ? ᱵᱟᱝ ᱦᱩᱭ ᱠᱟᱱᱟ᱾ ᱟᱫᱚ ᱚᱱᱟ ᱪᱮᱦᱟᱣ ᱯᱮ ᱞᱟᱹᱜᱤᱫ ᱜᱮᱞᱮ ᱦᱮᱡ ᱠᱟᱱᱟ᱾ ᱟᱫᱚ ᱛᱤᱱᱟᱹᱜ ᱫᱤᱱ ᱟᱵᱚ ᱫᱚ ᱱᱚᱝᱠᱟ ᱫᱚᱵᱚᱱ ᱛᱟᱦᱮᱱᱟ? ᱟᱨ ᱢᱤᱫ ᱚᱱᱠᱟᱱ ᱦᱚᱲ ᱜᱮᱵᱚᱱ ᱵᱟᱪᱷᱟᱣᱮᱫ ᱠᱚᱣᱟ, ᱚᱠᱚᱭ ᱫᱚ ᱟᱵᱚ ᱞᱟᱹᱜᱤᱫ ᱵᱟᱭ ᱠᱟᱹᱢᱤᱭᱟ, ᱚᱠᱚᱭ ᱫᱚ ᱵᱟᱭ ᱠᱟᱹᱢᱤᱭᱮᱫ ᱠᱟᱱᱟ, ᱟᱨ ᱛᱤᱦᱤᱧ ᱫᱷᱟᱹᱨᱤᱡ ᱵᱟᱭ ᱠᱟᱹᱢᱤᱭᱮᱫ ᱠᱟᱱᱟ᱾ ᱟᱫᱚ ᱚᱱᱟ ᱠᱤ ᱞᱟᱹᱭ ᱯᱮᱞᱮ ᱦᱮᱡ ᱠᱟᱱᱟ᱾ ᱟᱨ ᱟᱞᱮ ᱫᱚᱞᱮ ᱦᱮᱡ ᱠᱟᱱᱟ ᱞᱚᱵᱤᱱ ᱦᱮᱢᱵᱨᱚᱢ, ᱚᱠᱚᱭ ᱫᱚ ᱵᱳᱨᱤᱭᱳ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ, ᱩᱱᱤ ᱛᱤᱸᱜᱩ ᱠᱟᱱ ᱛᱟᱵᱚᱱᱟ ᱱᱤᱭᱟᱹ ᱫᱚᱢ ᱠᱟᱹᱯᱪᱤ ᱪᱷᱟᱯᱟ ᱨᱮ, ᱠᱟᱹᱯᱪᱤ ᱪᱷᱟᱯᱟ ᱨᱮ ᱛᱤᱸᱜᱩ ᱠᱟᱱ ᱛᱟᱵᱚᱱᱟ ᱱᱚᱣᱟ ᱨᱟᱡᱽᱢᱚᱦᱚᱞ ᱞᱳᱠᱥᱚᱵᱷᱟ ᱠᱷᱚᱡ᱾ ᱟᱨ ᱩᱱᱤᱭᱟᱜ ᱯᱨᱚᱪᱟᱨ ᱯᱨᱚᱥᱟᱨ ᱞᱟᱹᱜᱤᱫ ᱜᱮ ᱟᱵᱚ ᱫᱚᱵᱚᱱ ᱦᱮᱡ, ᱟᱞᱮ ᱫᱚᱞᱮ ᱦᱮᱡ ᱠᱟᱱᱟ᱾ ᱟᱫᱚ ᱱᱚᱰᱮ ᱢᱚᱱᱮ ᱨᱮ ᱨᱟᱠᱟᱵ ᱠᱟᱱ ᱛᱟᱯᱮᱭᱟ ᱡᱟᱹᱨᱩᱲ ᱜᱮ, ᱟᱯᱮ ᱢᱚᱱᱮ ᱨᱮ ᱱᱚᱣᱟ ᱨᱟᱠᱟᱵ ᱠᱟᱱ ᱛᱟᱯᱮᱭᱟ ᱡᱟᱹᱱᱤᱡ, ᱵᱚᱞᱮ